ᱛᱤᱥᱮᱢ ᱦᱤᱡᱩᱜ ᱫᱩᱞᱟᱹᱲ ᱜᱟᱛᱮ, ᱤᱧ ᱫᱚ ᱟᱢᱟᱜ ᱠᱚᱭᱚᱜ ᱦᱚᱨ ᱨᱮ᱾ ᱠᱩᱠᱢᱩ ᱛᱤᱥᱮᱢ ᱯᱩᱨᱟᱹᱣ ᱛᱤᱧᱟ, ᱫᱩᱞᱟᱹᱲ ᱛᱤᱥᱮᱢ ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱮᱫ ᱟᱹᱧ ᱵᱷᱟᱜᱮ ᱜᱮ ᱢᱮᱱᱟᱜ ᱯᱮᱭᱟ, ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱦᱚᱪᱪᱷᱮ ᱛᱮᱦᱮᱧ ᱫᱚ ᱟᱡ ᱵᱟᱵᱟᱭ ᱦᱤᱡᱩᱜ ᱠᱟᱱᱟ, ᱢᱮᱛᱟᱫᱮ ᱛᱟᱦᱮᱸᱫ ᱞᱤᱧ ᱦᱤᱡᱩᱜ᱾ ᱟᱨ ᱟᱡ ᱦᱚᱸ ᱩᱭᱦᱟᱹᱨᱮᱫ ᱞᱤᱧᱟ ᱡᱟᱹᱱᱤᱡ, ᱳᱭ ᱡᱚᱱᱱᱚ ᱦᱮᱡ ᱮᱱᱟᱭ᱾ ᱟᱨ ᱤᱧ ᱢᱮᱛᱟᱭ ᱠᱟᱱ ᱛᱟᱦᱮᱸᱫ ᱤᱧ ᱡᱮ ᱵᱟᱵᱟᱭ ᱨᱩᱣᱟᱹᱜ ᱠᱟᱱᱟ, ᱢᱟᱱᱮ ᱢᱟᱸᱫᱟᱜ ᱠᱟᱱᱟᱭ ᱟᱨᱠᱤ᱾ ᱟᱹᱰᱤ ᱫᱤᱱ ᱜᱮ ᱱᱤᱭᱟᱹ ᱫᱷᱟᱣ ᱫᱚᱭ ᱢᱟᱸᱫᱟᱭᱮᱱᱟ᱾ ᱢᱮᱛᱟᱭ ᱠᱟᱱ ᱛᱟᱦᱮᱸᱫ ᱤᱧ ᱛᱟᱦᱚᱞᱮ ᱦᱮᱡ ᱠᱚᱜ ᱟᱢ ᱢᱤᱫ ᱫᱤᱱ ᱵᱟᱨ ᱥᱤᱧ᱾ ᱟᱫᱚᱭ ᱦᱮᱡ ᱟᱠᱟᱱᱟ᱾ ᱟᱨ ᱛᱤᱱᱟᱹᱜ ᱫᱤᱱ ᱯᱚᱨᱮ ᱫᱮᱠᱷᱟ ᱦᱩᱭᱩᱜ ᱠᱟᱱᱟ, ᱨᱟᱹᱥᱠᱟᱹ ᱜᱮ ᱵᱩᱡᱷᱟᱹᱜ ᱠᱟᱱᱟ᱾ ᱮᱢᱱᱤ ᱛᱮᱜᱮ ᱟᱹᱰᱤ ᱫᱤᱱ ᱦᱩᱭᱱᱟ, 2 ᱢᱟᱥ ᱜᱟᱱ ᱡᱟᱹᱱᱤᱡ᱾ ᱟᱨ ᱪᱮᱫ ᱤᱧ ᱞᱟᱹᱭᱟ, ᱟᱹᱰᱤ ᱫᱤᱱ ᱯᱚᱨᱮ ᱫᱮᱠᱷᱟ ᱛᱮ ᱨᱟᱹᱥᱠᱟᱹ ᱜᱮ ᱵᱩᱡᱷᱟᱹᱜ ᱠᱟᱱᱟ᱾ ᱟᱨ ᱚᱲᱟᱜ ᱞᱤᱧ ᱪᱟᱞᱟᱜᱼᱟ ᱥᱮᱞᱤᱧ ᱪᱤᱠᱟᱹᱜᱼᱟ, ᱞᱟᱹᱭᱮᱫ ᱛᱟᱦᱮᱸᱫ ᱪᱟᱞᱟᱣ ᱵᱟᱵᱟ, ᱟᱡ ᱵᱟᱵᱟ᱾ ᱪᱟᱞᱟᱣ ᱦᱚᱸᱞᱤᱧ ᱫᱟᱲᱮᱭᱟᱜᱼᱟ ᱚᱲᱟᱜ ᱵᱟᱨ ᱥᱤᱧ᱾ ᱡᱟ ᱫᱤᱱ ᱜᱮ ᱢᱤᱫ ᱥᱟᱶ ᱛᱮᱞᱮ ᱛᱟᱦᱮᱱᱟ, ᱮᱢᱱᱤ ᱛᱮᱜᱮ ᱛᱚ ᱛᱟᱦᱮᱸ ᱫᱚ ᱵᱟᱝ ᱦᱩᱭᱩᱜ ᱠᱟᱱ ᱛᱟᱞᱮᱭᱟ, ᱡᱷᱚᱛᱚ ᱟᱞᱟᱫᱟ ᱟᱞᱟᱫᱟ ᱜᱮ ᱢᱮᱱᱟᱜ ᱞᱮᱭᱟ᱾ ᱟᱹᱞᱤᱧ ᱦᱚᱸᱞᱤᱧ ᱢᱚᱱᱮᱭᱮᱫᱟ ᱪᱟᱞᱟᱣ᱾ ᱛᱚ ᱪᱟᱞᱟᱣ ᱫᱚ ᱦᱩᱭᱩᱜᱼᱟ, ᱱᱚᱰᱮ ᱵᱟᱨ ᱥᱤᱧ ᱡᱟᱹᱱᱤᱡ ᱛᱟᱦᱮᱱᱟᱭ ᱵᱟᱵᱟ, ᱟᱡ ᱵᱟᱵᱟ, ᱫᱤᱭᱮ ᱟᱫᱚᱞᱮ ᱪᱟᱞᱟᱜᱼᱟ᱾ ᱚᱸᱰᱮ 3 ᱫᱤᱱ ᱞᱮ ᱛᱟᱦᱮᱱᱟ, ᱱᱟᱜ ᱠᱷᱟᱱ 3 ᱫᱤᱱ ᱞᱮ ᱛᱟᱦᱮᱱᱟ, ᱩᱱ ᱫᱤᱱ ᱫᱚ ᱢᱤᱫ ᱥᱟᱶ ᱛᱮᱞᱮ ᱛᱟᱦᱮᱸ ᱫᱟᱲᱮᱭᱟᱜ ᱠᱷᱟᱱ ᱚᱱᱟᱜᱮ ᱟᱹᱰᱤ ᱩᱥᱛᱟᱹᱨ᱾ ᱮᱢᱱᱤ ᱛᱮᱫᱚ ᱵᱟᱞᱮ ᱛᱟᱦᱮᱱ ᱠᱟᱱᱟ ᱛᱚ, ᱡᱷᱚᱛᱚ ᱡᱮ ᱡᱟᱨ ᱞᱮ ᱟᱞᱟᱫᱟ ᱟᱠᱟᱱᱟ, ᱦᱟᱱᱛᱮ ᱱᱟᱛᱮ, ᱦᱟᱱᱛᱮ ᱱᱟᱛᱮ᱾ ᱚᱱᱠᱟ ᱠᱟᱛᱮ ᱜᱮ ᱛᱟᱦᱮᱸ ᱦᱩᱭᱩᱜᱼᱟ, ᱪᱤᱠᱟᱹᱭᱟᱢ, ᱱᱤᱛᱚᱜ ᱫᱚ ᱚᱱᱠᱟ ᱜᱮ ᱛᱟᱦᱮᱸ ᱦᱩᱭᱩᱜᱼᱟ᱾ ᱚᱱᱛᱮ ᱨᱮ ᱡᱟᱹᱯᱤᱫ ᱠᱮᱫᱟ ᱚᱲᱟᱜ ᱨᱮ, ᱠᱟᱹᱴᱤᱡ ᱠᱟᱹᱴᱤᱡ ᱫᱤᱥᱟᱹᱜ ᱠᱟᱱ ᱛᱟᱭᱟ ᱢᱚᱥᱟᱨᱤ, ᱚᱸᱰᱮ ᱡᱟᱹᱯᱤᱫ ᱠᱮᱫᱟᱭ᱾ ᱟᱨ ᱤᱧ ᱫᱚ ᱦᱚᱪᱪᱷᱮ ᱢᱤᱱᱟᱹᱧ ᱜᱮᱭᱟ ᱛᱩᱯᱩ ᱠᱟᱛᱮ, ᱡᱟᱢᱟ ᱠᱚᱦᱚᱸ ᱵᱟᱹᱞᱤᱧ ᱠᱚᱪᱞᱟᱣ ᱠᱟᱫᱟ, ᱚᱱᱟ ᱠᱚ ᱠᱚᱪᱞᱟᱣ ᱦᱩᱭᱩᱜᱼᱟ᱾ ᱤᱧ ᱢᱟ ᱱᱟᱜ ᱠᱷᱟᱱ ᱛᱤᱨᱮ ᱦᱤᱡᱩᱜ ᱠᱟᱱᱟᱭ, ᱛᱟᱨ ᱢᱚᱛᱚ ᱠᱚᱪᱞᱟᱣ ᱦᱩᱭᱩᱜᱼᱟ᱾ ᱮᱠᱞᱟ ᱵᱟᱹᱧ ᱵᱟᱹᱜᱤ ᱦᱚᱴᱚ ᱟᱭᱟ, ᱢᱟᱡᱷᱮ ᱢᱚᱫᱽᱫᱷᱮ ᱠᱷᱳᱜ ᱠᱟᱱᱟᱭ ᱥᱮ, ᱠᱷᱳᱜ ᱠᱷᱳᱜ ᱛᱮ ᱮᱠᱫᱚᱢ ᱩᱞᱟᱹᱭᱫᱟᱭ, ᱳᱭ ᱡᱚᱱᱱᱚ ᱵᱟᱹᱧ ᱵᱟᱹᱜᱤ ᱦᱚᱴᱚ ᱟᱭᱟ᱾ ᱛᱤᱨᱮ ᱦᱤᱡᱩᱜ ᱟᱹᱠᱤᱱ ᱤᱧ ᱢᱟ ᱛᱟᱹᱠᱤᱱ, ᱢᱟᱴᱷ ᱠᱤᱱ ᱪᱟᱞᱟᱣ ᱠᱟᱱᱟ, ᱠᱩᱸᱫᱽᱨᱤ ᱠᱤᱱ ᱜᱚᱫ ᱫᱟ᱾ ᱛᱟᱨᱯᱚᱨᱮ ᱠᱚᱪᱞᱟᱣ ᱦᱩᱭᱩᱜᱼᱟ ᱱᱟᱜ ᱠᱷᱟᱱ᱾ ᱮᱱᱟᱱ ᱛᱩᱯᱩ ᱠᱟᱱᱟᱞᱤᱧ, ᱵᱟᱹᱧ ᱠᱚᱪᱞᱟᱣ ᱠᱟᱫᱟ᱾ ᱱᱤᱛᱚᱜ ᱫᱚ ᱟᱹᱰᱤ ᱩᱥᱛᱟᱹᱨ ᱵᱟᱡᱟᱣᱮᱱᱟ, 2ᱴᱟ ᱟᱹᱣᱨᱤ ᱥᱟᱰᱮᱭᱟ, ᱵᱟᱡᱟᱣ ᱞᱟᱹᱜᱤᱫᱚᱜ᱾ ᱵᱟ, 2ᱴᱟ ᱫᱚ ᱵᱟᱡᱟᱣ ᱠᱟᱱᱟ, 2ᱴᱟ 20 ᱵᱟᱡᱟᱜ ᱠᱟᱱᱟ᱾ ᱩᱞᱴᱟᱹ ᱥᱮᱫ ᱛᱮ ᱧᱮᱞ ᱠᱮᱫᱟ ᱥᱮ ᱵᱟᱹᱧ ᱵᱩᱡᱽ ᱫᱟᱲᱮᱭᱟᱫᱟ᱾ ᱢᱮᱱᱠᱷᱟᱱ ᱡᱟᱦᱟᱸ ᱛᱤᱨᱮᱜᱮ ᱠᱤᱱ ᱦᱤᱡᱩᱜ, ᱩᱱ ᱜᱮ ᱠᱚᱪᱞᱟᱣ ᱦᱩᱭᱩᱜᱼᱟ᱾ ᱤᱧᱟᱹᱜ ᱡᱟᱢᱟ ᱦᱚᱸ ᱵᱟᱹᱧ ᱠᱚᱪᱞᱟᱣ ᱟᱠᱟᱫ ᱛᱤᱧᱟᱹ, ᱵᱟᱵᱟᱣᱟᱜ ᱡᱟᱢᱟ ᱠᱚᱦᱚᱸ ᱵᱟᱹᱧ ᱠᱚᱪᱞᱟᱣ ᱟᱠᱟᱫ ᱛᱟᱭᱟ᱾ ᱱᱟᱜ ᱠᱷᱟᱱ ᱠᱚᱪᱞᱟᱣ ᱠᱟᱛᱟᱭ ᱦᱩᱭᱩᱜᱼᱟ᱾ ᱪᱮᱫ ᱤᱧ ᱞᱟᱹᱭᱟ, ᱚᱱᱠᱟ ᱠᱷᱳᱜ ᱠᱟᱱᱟ ᱥᱮ, ᱳᱭ ᱡᱚᱱᱱᱚ ᱵᱟᱹᱧ ᱵᱟᱹᱜᱤ ᱫᱟᱲᱮᱭᱟᱭ ᱠᱟᱱᱟ᱾ ᱟᱨ ᱱᱟᱜ ᱠᱷᱟᱱ ᱵᱟᱵᱟ, ᱟᱡ ᱵᱟᱵᱟ ᱛᱤᱨᱮ ᱦᱤᱡᱩᱜ ᱠᱟᱱᱟᱭ᱾ ᱟᱨ ᱱᱚᱜᱼᱚᱭ ᱧᱮᱞ ᱯᱮ, ᱱᱚᱰᱮ ᱵᱟᱵᱟ, ᱟᱡ ᱵᱟᱵᱟ ᱦᱮᱡ ᱠᱟᱱᱟᱭ, ᱦᱮᱢ ᱠᱟᱱᱟᱭ ᱵᱟᱵᱟ ᱴᱷᱮᱱ, ᱟᱡ ᱵᱟᱵᱟ ᱴᱷᱮᱱ᱾ ᱵᱟᱵᱟ ᱦᱚᱸ ᱟᱹᱰᱤ ᱫᱤᱱ ᱯᱚᱨᱮ ᱫᱮᱠᱷᱟ, ᱨᱟᱹᱥᱠᱟᱹ ᱜᱮ ᱡᱟᱹᱱᱤᱡ ᱵᱩᱡᱽ ᱫᱟᱭ᱾ ᱟᱨ ᱱᱚᱰᱮ ᱫᱚ ᱵᱟᱵᱟ, ᱟᱡ ᱵᱟᱵᱟ ᱞᱟᱹᱰᱩᱭ ᱟᱹᱜᱩ ᱠᱟᱜ ᱞᱮᱭᱟ, ᱚᱱᱟ ᱠᱚᱜᱮᱧ ᱩᱫᱩᱜ ᱟᱯᱮ ᱞᱟᱹᱜᱤᱫ ᱤᱧ ᱦᱚᱸ᱾ ᱛᱤᱱᱟᱹᱜ ᱜᱟᱱ ᱞᱟᱹᱰᱩᱭ ᱟᱹᱜᱩ ᱠᱟᱜ ᱞᱮᱭᱟ᱾ ᱟᱨ ᱛᱤᱱᱟᱹᱜ ᱨᱟᱹᱥᱠᱟᱹ ᱵᱩᱡᱷᱟᱹᱜᱼᱟ ᱥᱮ, ᱯᱮᱲᱟ ᱠᱚᱠᱚ ᱦᱮᱡ ᱞᱮᱱᱠᱷᱟᱱ ᱞᱟᱹᱰᱩ ᱠᱚ ᱟᱹᱜᱩᱭᱟ, ᱛᱤᱱᱟᱹᱜ ᱞᱟᱹᱰᱩ ᱠᱚ ᱟᱹᱜᱩᱭᱟ, ᱩᱱᱟᱹᱜ ᱟᱹᱰᱤ ᱥᱩᱱᱫᱚᱨ᱾ ᱟᱨ ᱜᱤᱫᱽᱨᱟᱹ ᱨᱮ ᱞᱟᱦᱟᱛᱮ ᱪᱮᱫ ᱯᱮᱲᱟ ᱠᱚ ᱦᱤᱡᱩᱜᱼᱟ, ᱚᱠᱚᱭ ᱛᱤᱱᱟᱹᱜ ᱞᱟᱹᱰᱩ ᱠᱚ ᱟᱹᱜᱩᱣᱟᱠᱚᱣᱟ, ᱞᱟᱹᱭ ᱛᱟᱠᱚᱣᱟ ᱠᱚ, ᱮᱠᱫᱚᱢ ᱡᱷᱚᱛᱚ ᱠᱚ ᱜᱚᱞᱯᱷᱚᱭᱟ, ᱟᱞᱮ ᱱᱩᱱᱟᱹᱜ ᱞᱟᱹᱰᱩ ᱠᱚ ᱟᱹᱜᱩ ᱠᱟᱜ ᱞᱮᱭᱟ, ᱟᱞᱮ ᱦᱚᱸ ᱱᱩᱱᱟᱹᱜ᱾ ᱛᱤᱱᱟᱹᱜ ᱨᱟᱹᱥᱠᱟᱹ ᱠᱟᱹᱴᱤᱡ ᱨᱮᱜᱮ ᱱᱚᱣᱟ ᱠᱚᱫᱚ᱾ ᱟᱨ ᱱᱤᱛᱚᱜ ᱦᱚᱸ ᱨᱟᱹᱥᱠᱟᱹ ᱜᱮ, ᱩᱱᱫᱤᱱ ᱯᱚᱨᱮ ᱡᱟᱦᱟᱸᱭ ᱯᱮᱲᱟ ᱠᱚ ᱦᱤᱡᱩᱜᱼᱟ, ᱞᱟᱹᱰᱩ ᱠᱚ ᱟᱹᱜᱩᱭᱟ ᱛᱚ, ᱞᱟᱹᱰᱩ, ᱞᱟᱹᱰᱩ, ᱞᱟᱹᱰᱩ᱾ ᱱᱚᱜᱼᱚᱭ ᱪᱮᱫ ᱠᱚ ᱟᱹᱜᱩ ᱠᱮᱫᱟ, ᱚᱱᱟ ᱠᱚᱜᱮ ᱤᱧ ᱦᱚᱸᱧ ᱧᱮᱞ ᱮᱫᱟ ᱟᱨ ᱟᱯᱮ ᱦᱚᱸᱧ ᱩᱫᱩᱜ ᱟᱯᱮ ᱠᱟᱱᱟ᱾ ᱟᱨ ᱵᱷᱤᱰᱤᱭᱳ ᱠᱟᱹᱴᱤᱡ ᱧᱩᱛ ᱜᱮ ᱧᱮᱞᱚᱜ ᱠᱟᱱ ᱛᱤᱧᱟᱹ, ᱠᱟᱨᱚᱱ ᱫᱚ ᱦᱚᱪᱪᱷᱮ ᱢᱟᱱᱮ ᱞᱟᱭᱤᱴ ᱩᱱᱟᱹᱜ ᱵᱟᱹᱱᱩᱜ, ᱞᱟᱭᱤᱴ ᱦᱚᱪᱪᱷᱮ ᱯᱟᱣᱟᱨ ᱠᱚᱢ ᱜᱮᱭᱟ, ᱯᱳᱞ ᱞᱟᱭᱤᱴ ᱠᱟᱱᱟ, ᱢᱟᱱᱮ ᱵᱟᱝ ᱵᱩᱡᱷᱟᱹᱜ ᱠᱟᱱᱟ ᱩᱱᱟᱹᱜ᱾ ᱱᱚᱣᱟ ᱫᱚ ᱦᱚᱞᱟ ᱫᱚ ᱵᱷᱤᱰᱤᱭᱳ ᱵᱟᱹᱧ ᱠᱚᱨᱟᱣ ᱠᱟᱫᱟ, ᱫᱤᱭᱮ ᱦᱚᱪᱪᱷᱮ ᱛᱮᱦᱮᱧ ᱫᱟᱹᱛᱟᱹᱱᱤ ᱦᱩᱭᱩᱜ ᱞᱟᱹᱜᱤᱫ᱾ ᱱᱚᱜᱼᱚᱭ ᱥᱮᱛᱟᱜ ᱵᱮᱲᱟ ᱱᱤᱢ ᱫᱟᱹᱛᱟᱹᱱᱤ ᱛᱮ, ᱟᱹᱞᱤᱧᱟᱜ ᱫᱚ ᱵᱨᱟᱥ ᱢᱮᱱᱟᱜ ᱛᱟᱹᱞᱤᱧᱟ, ᱢᱟᱱᱮ ᱤᱧᱟᱹᱜ ᱫᱚ ᱵᱨᱟᱥ ᱢᱮᱱᱟᱜ ᱛᱤᱧᱟᱹ, ᱵᱟᱵᱟ ᱟᱡ ᱵᱟᱵᱟ ᱫᱚ ᱵᱟᱹᱱᱩᱜ ᱛᱟᱭᱟ᱾ ᱳᱭ ᱡᱚᱱᱱᱚ ᱞᱟᱹᱭᱫᱟ ᱛᱮᱦᱮᱧ ᱫᱚ ᱛᱟᱦᱚᱞᱮ ᱤᱧ ᱦᱚᱸ ᱱᱤᱢ ᱫᱟᱹᱛᱟᱹᱱᱤ ᱛᱤᱧ ᱫᱟᱹᱛᱟᱹᱱᱤ ᱞᱮᱱ ᱜᱮ᱾ ᱱᱚᱜᱼᱚᱭ ᱵᱟᱨᱭᱟ ᱫᱟᱹᱛᱟᱹᱱᱤᱧ ᱟᱹᱜᱩ ᱠᱟᱫᱟ, ᱤᱧ ᱢᱤᱫᱴᱮᱱᱤᱧ ᱫᱟᱹᱛᱟᱹᱱᱤᱜ ᱠᱟᱱᱟ ᱟᱨ ᱟᱡ ᱢᱤᱫᱴᱮᱱᱮ ᱫᱟᱹᱛᱟᱹᱱᱤᱜ ᱠᱟᱱᱟ᱾ ᱟᱨ ᱱᱚᱜᱼᱚᱭ ᱥᱟᱥᱟᱝ ᱤᱛᱟᱹ ᱛᱤᱱᱟᱹᱜ ᱜᱟᱱ ᱦᱚᱸ ᱚᱸᱰᱮ ᱢᱮᱱᱟᱜ ᱛᱟᱠᱚ ᱜᱮᱭᱟ, ᱤᱧ ᱵᱟᱵᱟ ᱛᱟᱠᱚᱣᱟᱜ ᱢᱚᱱᱮ ᱦᱩᱭᱩᱜ ᱠᱟᱱᱟ ᱱᱚᱣᱟ ᱦᱚᱸᱞᱮ ᱤᱫᱤ ᱛᱚᱨᱟᱭᱟ᱾ ᱠᱟᱹᱴᱤᱡ ᱦᱟᱸᱰᱮ ᱞᱮ ᱨᱚᱦᱚᱭᱟ᱾ ᱫᱟᱹᱛᱟᱹᱱᱤ ᱠᱚ ᱦᱩᱭ ᱠᱟᱛᱮ, ᱦᱩᱛᱩᱢ ᱵᱟᱲᱟ ᱠᱚ ᱦᱩᱭ ᱠᱟᱛᱮ, ᱱᱤᱛᱚᱜ ᱦᱚᱪᱪᱷᱮᱧ ᱦᱮᱡ ᱠᱟᱱᱟ ᱨᱟᱱᱱᱟ ᱚᱲᱟᱜ᱾ ᱱᱚᱸᱰᱮ ᱠᱟᱱᱴᱷᱟᱲ ᱵᱮᱞᱮ ᱠᱟᱱᱟ, ᱠᱟᱱᱴᱷᱟᱲ ᱡᱚᱢ ᱞᱟᱹᱜᱤᱫ ᱚᱠᱟ ᱴᱷᱮᱱ ᱪᱚ ᱤᱧ ᱢᱟᱭ ᱫᱚᱦᱚ ᱠᱟᱫᱟ᱾ ᱵᱟᱹᱧ ᱫᱤᱥᱟᱹᱭᱮᱫᱟ, ᱠᱟᱱᱴᱷᱟᱲ ᱚᱠᱟ ᱴᱷᱮᱱ ᱫᱚᱦᱚ ᱠᱟᱫᱟ᱾ ᱦᱚᱪᱪᱷᱮ ᱵᱟᱵᱟ, ᱟᱡ ᱵᱟᱵᱟ ᱫᱚ ᱱᱤᱭᱟᱹ ᱫᱷᱟᱣ ᱠᱟᱱᱴᱷᱟᱲ ᱜᱮ ᱵᱟᱭ ᱡᱚᱢ ᱠᱟᱫᱟ᱾ ᱩᱱᱤ ᱮᱢᱟᱭ ᱦᱩᱭᱩᱜᱼᱟ ᱱᱤᱭᱟᱹ ᱫᱷᱟᱣ ᱯᱳᱭᱞᱳ ᱠᱟᱱᱴᱷᱟᱲᱮ ᱡᱚᱢᱟ᱾ ᱟᱹᱞᱩ ᱦᱚᱸ ᱵᱷᱟᱹᱡᱤ ᱦᱚᱴᱚ ᱠᱟᱫᱟ, ᱞᱟᱹᱭᱫᱟᱭ ᱡᱟᱦᱟᱱᱟᱜ ᱟᱛᱮ ᱜᱮᱯᱮ ᱡᱚᱢᱟ, ᱚᱱᱟ ᱟᱛᱮ ᱜᱮ ᱡᱚᱢ ᱯᱮ᱾ ᱟᱫᱚ ᱤᱧ ᱫᱚ ᱠᱟᱱᱴᱷᱟᱲ ᱟᱛᱮ ᱜᱮᱵᱚ ᱡᱚᱢ ᱞᱮᱜᱮ᱾ ᱟᱹᱞᱩ ᱵᱷᱟᱹᱡᱤ ᱛᱚ ᱫᱤᱱ ᱜᱮ ᱢᱮᱱᱟᱜ ᱜᱮ, ᱠᱟᱱᱴᱷᱟᱲ ᱛᱚ ᱵᱟᱝ ᱛᱟᱦᱮᱱᱟ, ᱪᱟᱵᱟ ᱦᱤᱡᱩᱜ ᱠᱟᱱᱟ ᱟᱫᱚ ᱠᱟᱱᱴᱷᱟᱲ᱾ ᱠᱟᱱᱴᱷᱟᱲ ᱫᱚ ᱪᱷᱟᱲᱟᱣ ᱦᱚᱴᱚ ᱠᱟᱫᱟᱧ, ᱜᱚᱴᱟᱧ ᱯᱟᱸᱡᱟᱭᱮᱫᱟ, ᱪᱤᱠᱟᱹᱛᱤᱧ ᱧᱟᱢᱟ? ᱛᱚ ᱠᱷᱟᱹᱡᱟᱹᱲᱤ ᱞᱮ ᱡᱚᱢ ᱞᱮᱫ ᱜᱮ᱾ ᱟᱨ ᱫᱟᱠᱟ ᱫᱚ ᱱᱤᱛᱚᱜ ᱫᱚ ᱵᱟᱞᱮ ᱤᱥᱤᱱ ᱠᱟᱫᱟ, ᱱᱟᱜ ᱠᱷᱟᱱ ᱤᱥᱤᱱ ᱦᱩᱭᱩᱜᱼᱟ᱾ ᱠᱟᱱᱴᱷᱟᱲ ᱠᱷᱟᱹᱡᱟᱹᱲᱤ ᱫᱚ ᱞᱩ ᱦᱩᱭ ᱠᱟᱱ ᱛᱤᱧᱟ, ᱟᱹᱞᱩ ᱵᱷᱟᱹᱡᱤ ᱦᱚᱸᱧ ᱤᱫᱤ ᱛᱚᱨᱟ ᱞᱮᱫᱟ᱾ ᱡᱟᱦᱟᱸᱭ ᱡᱩᱫᱤ ᱟᱹᱞᱩ ᱵᱷᱟᱹᱡᱤ ᱡᱚᱢ ᱥᱟᱱᱟ ᱞᱤᱧᱟ ᱡᱚᱢᱟᱞᱤᱧ, ᱵᱟᱠᱷᱟᱱ ᱠᱟᱱᱴᱷᱟᱲ ᱠᱷᱟᱹᱡᱟᱹᱲᱤ ᱟᱛᱮᱫ ᱜᱮ ᱡᱚᱢ ᱦᱩᱭᱩᱜᱼᱟ᱾ ᱯᱮ ᱠᱚᱥ ᱠᱟᱛᱮ ᱞᱤᱧ ᱦᱟᱛᱟᱣ ᱠᱟᱫᱟ, ᱠᱚᱥ ᱫᱚ ᱟᱹᱰᱤ ᱵᱚᱲᱚ ᱵᱚᱲᱚ ᱜᱮᱭᱟ, ᱵᱟᱝ ᱵᱩᱡᱷᱟᱹᱜ ᱠᱟᱱᱟ ᱡᱟᱹᱱᱤᱡ᱾ ᱱᱤᱛᱚᱜ ᱜᱮ ᱮᱠᱫᱚᱢ ᱨᱚ ᱠᱚ ᱫᱟᱹᱲ ᱟᱹᱜᱩ ᱜᱚᱫ ᱠᱮᱫᱟ ᱠᱟᱱᱴᱷᱟᱲ ᱡᱚᱢ᱾ ᱵᱷᱤᱰᱤᱭᱳ ᱡᱩᱫᱤ ᱯᱮ ᱠᱩᱥᱤᱭᱟᱜ ᱛᱤᱧᱟ, ᱞᱟᱭᱤᱠ ᱠᱟᱹᱛᱤᱧ ᱯᱮ, ᱥᱟᱵᱥᱠᱨᱟᱭᱤᱵ ᱠᱟᱹᱛᱤᱧ ᱯᱮ, ᱠᱚᱢᱮᱱᱴ ᱟᱹᱧ ᱯᱮ᱾ ᱟᱨ ᱡᱟᱦᱟᱸᱭ ᱤᱧᱟᱹᱜ ᱪᱮᱱᱮᱞ ᱨᱮᱯᱮ ᱱᱟᱣᱟ ᱜᱮ, ᱩᱱᱠᱩ ᱥᱟᱵᱥᱠᱨᱟᱭᱤᱵ ᱠᱟᱹᱛᱤᱧ ᱯᱮ᱾ ᱟᱨ ᱛᱮᱦᱮᱧ ᱫᱚ ᱦᱚᱪᱪᱷᱮ ᱱᱚᱸᱰᱮ ᱜᱮ ᱵᱷᱤᱰᱤᱭᱳᱧ ᱢᱩᱪᱟᱹᱫ ᱮᱫᱟ᱾ ᱫᱮᱠᱷᱟ ᱦᱩᱭᱩᱜᱼᱟ ᱯᱚᱨᱮᱨ ᱵᱷᱤᱰᱤᱭᱳ ᱨᱮ᱾